ᱯᱩᱭᱞᱩ ᱨᱮ ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ᱾ ᱱᱚᱣᱟ ᱫᱚ ᱵᱷᱟᱸᱰᱟᱱ ᱚᱲᱟᱜ ᱨᱮᱱᱟᱜ ᱥᱮᱥ ᱢᱟᱦᱟ, ᱡᱟᱦᱟᱸ ᱦᱤᱞᱳᱜ ᱫᱚ ᱯᱮᱲᱟ ᱠᱚ ᱵᱤᱫᱟᱹᱭ ᱠᱚᱣᱟ᱾ ᱟᱨ ᱯᱮᱲᱟ ᱵᱤᱫᱟᱹᱭ ᱢᱟᱲᱟᱝ ᱨᱮ ᱥᱩᱱᱩᱢ ᱛᱮᱠᱚ ᱠᱟᱱᱟ᱾ ᱱᱚᱜᱼᱚᱭ ᱱᱩᱠᱤᱱ ᱵᱟᱨᱭᱟ ᱢᱩᱨᱩᱵᱤ ᱯᱮᱲᱟ ᱦᱚᱲ ᱮᱱᱛᱮ ᱢᱮᱱᱟᱜ ᱠᱤᱱᱟ, ᱦᱟᱲᱟᱢ ᱟᱨ ᱵᱩᱰᱷᱤ᱾ ᱩᱱᱠᱤᱱ ᱠᱚ ᱚᱡᱚᱜ ᱡᱟᱯᱟᱜᱮᱫ ᱠᱤᱱᱟ, ᱚᱡᱚᱜ ᱠᱟᱛᱮ ᱠᱚ ᱱᱟᱹᱠᱤᱡ ᱯᱷᱟᱨᱪᱟᱭᱮᱫ ᱠᱤᱱᱟ᱾ ᱵᱟᱱᱟ ᱦᱚᱲ ᱠᱚ ᱚᱡᱚᱜᱮᱫ ᱠᱤᱱᱟ ᱟᱨ ᱚᱸᱰᱮ ᱟᱠᱚᱣᱟᱜ ᱛᱟᱞᱟ ᱨᱟᱪᱟ ᱨᱮᱠᱚ ᱚᱡᱚᱜᱮᱫ ᱠᱤᱱᱟ᱾ ᱮᱱᱠᱷᱟᱱ ᱚᱱᱟ ᱥᱩᱨ ᱨᱮᱜᱮ ᱦᱟᱺᱰᱤ ᱴᱩᱠᱩᱡ ᱠᱚ ᱢᱮᱱᱟᱜᱼᱟ, ᱚᱸᱰᱮ ᱠᱚ ᱵᱚᱰᱚᱡᱮᱜᱼᱟ ᱵᱩᱰᱷᱤ ᱮᱨᱟ ᱠᱚ᱾ ᱟᱨ ᱯᱚᱧᱪᱟᱭᱮᱛ ᱦᱚᱲ ᱠᱚ ᱢᱮᱱᱟᱜ ᱠᱚᱣᱟ, ᱟᱹᱛᱩ ᱦᱚᱲ ᱠᱚ ᱢᱮᱱᱟᱜ ᱠᱚᱣᱟ, ᱩᱱᱠᱩ ᱠᱚᱦᱚᱸ ᱠᱚ ᱧᱩᱭᱮᱜᱼᱟ᱾ ᱟᱨ ᱤᱱᱟᱹ ᱵᱟᱫᱮ ᱟᱨᱦᱚᱸ ᱟᱹᱰᱤ ᱟᱭᱢᱟ ᱞᱮᱠᱟᱱ ᱯᱮᱲᱟ ᱠᱚ ᱢᱮᱱᱟᱜ ᱠᱚ ᱛᱟᱠᱚᱣᱟ, ᱩᱱᱠᱩ ᱠᱚ ᱫᱩᱲᱩᱵ ᱠᱟᱱᱟ, ᱥᱤᱨᱤᱭᱟᱞ ᱠᱟᱱᱟ ᱠᱚ᱾ ᱚᱠᱚᱭ ᱜᱮ ᱞᱚᱜᱚᱱᱮ ᱚᱡᱚᱜᱚᱜᱼᱟ, ᱩᱱᱤᱜᱮ ᱞᱚᱜᱚᱱᱮ ᱵᱤᱫᱟᱹᱭᱚᱜᱼᱟ᱾ ᱚᱱᱟ ᱫᱚ ᱚᱠᱚᱭᱟᱜ ᱤᱪᱪᱷᱟᱹ ᱱᱟᱜ ᱚᱠᱟ ᱞᱮᱠᱟ᱾ ᱡᱟᱦᱳ, ᱵᱤᱫᱟᱹᱭᱚᱜ ᱞᱟᱹᱜᱤᱫ ᱠᱚ ᱞᱚᱜᱚᱱᱚᱜ ᱠᱟᱱᱟ, ᱚᱠᱚᱭ ᱜᱮ ᱞᱚᱜᱚᱱᱚᱜ ᱠᱟᱱᱟ, ᱩᱱᱠᱤᱱ ᱜᱮᱠᱚ ᱥᱟᱵ ᱟᱹᱜᱩᱭᱮᱫ ᱠᱤᱱᱟ ᱟᱨ ᱠᱚ ᱚᱡᱚᱜ ᱡᱟᱯᱟᱜ ᱠᱟᱛᱮ, ᱥᱟᱡᱽ ᱥᱟᱯᱲᱟᱣ ᱠᱟᱛᱮ ᱧᱩ ᱠᱚᱠᱚ ᱮᱢᱟ ᱠᱤᱱ ᱠᱟᱱᱟ, ᱮᱢᱟ ᱠᱚ ᱠᱟᱱᱟ ᱠᱚ᱾ ᱟᱨ ᱮᱢ ᱠᱟᱛᱮ ᱡᱟᱦᱟᱱᱟᱜ ᱟᱠᱚᱣᱟᱜ ᱵᱮᱵᱚᱦᱟᱨ ᱮᱢ ᱠᱟᱛᱮ ᱠᱚ ᱟᱲᱟᱜᱮᱫ ᱠᱚᱣᱟ᱾ ᱪᱮ ᱱᱚᱣᱟ ᱛᱟᱠ ᱨᱮ ᱩᱱᱠᱩ ᱴᱮᱱᱴ ᱵᱟᱞᱟ ᱦᱚᱸᱠᱚ ᱞᱚᱜᱚᱱ ᱟᱠᱟᱱᱟ, ᱩᱱᱠᱩ ᱴᱮᱱᱴ ᱠᱚ ᱨᱟᱲᱟᱭᱮᱫ ᱛᱟᱠᱚᱣᱟ ᱞᱚᱜᱚᱱ ᱞᱚᱜᱚᱱ ᱩᱱᱠᱩ ᱦᱚᱸ᱾ ᱛᱚ ᱦᱚᱲ ᱢᱮᱱᱟᱜ ᱠᱚᱜᱮᱭᱟ, ᱛᱚᱵᱮ ᱨᱮᱦᱚᱸ ᱥᱤᱞᱤᱝ ᱴᱮᱱᱴ ᱠᱚ ᱨᱟᱲᱟᱭᱮᱫ ᱛᱟᱠᱚᱣᱟ᱾ ᱟᱨ ᱱᱚᱰᱮ ᱟᱹᱛᱩ ᱦᱚᱲ ᱦᱚᱸ ᱟᱹᱰᱤ ᱯᱚᱦᱚ ᱠᱚ ᱪᱷᱩᱴᱟᱹᱣ ᱟᱠᱟᱱᱟ, ᱩᱱᱠᱩ ᱦᱚᱸ ᱟᱠᱚᱣᱟᱜ ᱠᱚᱨᱟᱢᱚᱛᱤ ᱠᱚᱨᱟᱣ, ᱦᱟᱺᱰᱤ ᱠᱚ ᱵᱚᱰᱚᱡᱮᱜᱼᱟ᱾ ᱟᱨ ᱫᱷᱟᱨᱮ ᱫᱷᱟᱨᱮ ᱛᱮᱠᱚ ᱫᱩᱲᱩᱵ ᱡᱟᱣᱨᱟ ᱟᱠᱟᱱᱟ᱾ ᱡᱷᱚᱛᱚ ᱫᱚ ᱵᱟᱹᱞᱤᱧ ᱫᱮᱠᱷᱟᱣᱮᱫ ᱠᱚᱣᱟ ᱟᱨ ᱯᱩᱨᱟᱹ ᱞᱚᱢᱵᱟ ᱪᱚᱣᱰᱟ ᱦᱚᱸ ᱵᱟᱹᱞᱤᱧ ᱠᱚᱨᱟᱣᱮᱫᱼᱟ᱾ ᱟᱹᱰᱤ ᱟᱹᱰᱤ ᱡᱷᱟᱹᱞ ᱦᱩᱭᱩᱜᱼᱟ, ᱚᱱᱟᱛᱮ ᱞᱤᱧ ᱥᱚᱨᱴ ᱧᱚᱜ ᱟᱠᱟᱫᱼᱟ, ᱱᱚᱣᱟ ᱫᱚ ᱥᱯᱤᱰ ᱟᱠᱟᱫᱼᱟ ᱞᱤᱧ᱾ ᱱᱚᱜᱼᱚ ᱱᱚᱝᱠᱟ ᱚᱡᱚᱜ ᱡᱟᱯᱟᱜ ᱦᱩᱭ ᱠᱮᱫ ᱯᱚᱨᱮ ᱫᱚ ᱟᱫᱚ ᱱᱟᱣᱟ ᱞᱩᱜᱽᱲᱤ ᱠᱚ ᱮᱢᱟ ᱠᱚᱣᱟ᱾ ᱛᱚ ᱱᱟᱣᱟ ᱞᱩᱜᱽᱲᱤ ᱫᱚ ᱚᱸᱰᱮ ᱠᱚ ᱯᱟᱞᱟᱴ ᱦᱚᱪᱚ ᱠᱚᱣᱟ᱾ ᱯᱟᱞᱟᱴ ᱠᱟᱛᱮ ᱚᱱᱟ ᱱᱟᱣᱟ ᱞᱩᱜᱽᱲᱤ ᱛᱮᱜᱮ ᱦᱚᱨᱚᱜ ᱠᱟᱛᱮ ᱱᱟᱦᱟᱜ ᱮᱱᱛᱮ ᱡᱟᱦᱟᱸ ᱦᱟᱺᱰᱤ ᱴᱩᱠᱩᱡ ᱠᱚᱠᱚ ᱟᱹᱜᱩ ᱟᱠᱟᱫ ᱠᱷᱟᱱ ᱱᱟᱦᱟᱜ ᱚᱱᱟ ᱥᱟᱨᱮᱡ ᱢᱟᱨᱮᱡ ᱦᱟᱺᱰᱤ ᱴᱩᱠᱩᱡ ᱠᱚ ᱫᱤᱯᱤᱞ ᱠᱟᱛᱮ ᱦᱟᱲᱟᱢ ᱟᱨ ᱵᱩᱰᱷᱤ, ᱦᱟᱲᱟᱢ ᱴᱷᱮᱸᱜᱟᱭ ᱥᱟᱵ ᱠᱮᱫ ᱛᱟᱭᱟ, ᱵᱩᱰᱷᱤ ᱦᱟᱺᱰᱤ ᱴᱩᱠᱩᱡ ᱠᱚ ᱫᱤᱯᱤᱞᱟᱭᱟ ᱟᱨ ᱨᱟᱹᱴᱩᱡ ᱯᱟᱹᱴᱩᱡ ᱠᱤᱱ ᱛᱟᱲᱟᱢᱟ᱾ ᱱᱤᱛᱚᱜ ᱫᱚᱠᱚ ᱜᱚᱰᱟ ᱠᱤᱱᱟ ᱟᱨ ᱠᱚ ᱵᱤᱫᱟᱹᱭ ᱠᱟᱹᱠᱤᱱᱟ᱾ ᱱᱚᱜᱼᱚᱭ ᱱᱟᱦᱟᱜ ᱱᱤᱛᱚᱜ ᱠᱚ ᱜᱚᱰᱟᱫ ᱠᱤᱱᱟ, ᱟᱫᱚ ᱠᱤᱱ ᱵᱤᱫᱟᱹᱭᱚᱜᱼᱟ ᱱᱟᱦᱟᱜ᱾ ᱢᱟ ᱛᱚᱵᱮ᱾